ᱪᱚᱱᱰᱤ ᱠᱳᱪᱤᱝ ᱥᱮᱱᱴᱟᱨ᱾ ᱥᱟᱱᱟᱢ ᱵᱚᱭᱦᱟ ᱠᱚ ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱱᱚᱣᱟ ᱪᱮᱱᱮᱞ ᱫᱚ ᱥᱟᱵᱥᱠᱨᱟᱭᱤᱵ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ 1 ᱱᱚᱢᱵᱚᱨ ᱠᱚᱥᱪᱮᱱ ᱫᱚ ᱦᱩᱭᱩᱜ ᱠᱟᱱᱟ, ᱥᱟᱱᱛᱟᱞᱤ ᱯᱟᱹᱨᱥᱤ ᱞᱟᱹᱜᱤᱫ ᱥᱴᱮᱱᱰᱟᱨᱰ ᱨᱳᱢᱟᱱ ᱞᱤᱯᱤ ᱚᱠᱚᱭ ᱛᱤᱱᱟᱹᱜ ᱥᱟᱞ ᱨᱮ ᱚᱞ ᱞᱮᱫᱟᱭ? ᱚᱯᱥᱮᱱ ᱠᱚᱫᱚ ᱦᱩᱭᱩᱜ ᱠᱟᱱᱟ, option A doctor ᱥᱤ ᱟᱨ ᱞᱮᱯᱥᱩᱥ 1863, ᱵᱤ ᱯᱤ ᱳ ᱵᱳᱰᱤᱝ 1850, ᱥᱤ ᱠᱮ ᱥᱤ ᱠᱤᱥᱠᱩ 1936, ᱰᱤ ᱟᱨ ᱠᱮ ᱢᱩᱨᱢᱩ 1955᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱮ ᱰᱚᱠᱴᱚᱨ ᱥᱤ ᱟᱨ ᱞᱮᱯᱥᱩᱥ 1863᱾ 2 ᱱᱚᱢᱵᱚᱨ, ᱵᱮᱱᱟ ᱜᱟᱹᱰᱭᱟᱹ ᱢᱤᱥᱚᱱ ᱫᱚ ᱛᱤᱥᱚᱜ ᱵᱮᱨᱮᱫ ᱞᱮᱱᱟ? ᱚᱯᱥᱮᱱ ᱠᱚᱫᱚ ᱦᱩᱭᱩᱜ ᱠᱟᱱᱟ, ᱚᱯᱥᱮᱱ ᱮ 1855 ᱥᱟᱞ ᱨᱮ, ᱵᱤ 1852 ᱥᱟᱞ ᱨᱮ, ᱥᱤ 1867 ᱥᱟᱞ ᱨᱮ, ᱰᱤ 1880 ᱥᱟᱞ ᱨᱮ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 1867 ᱥᱟᱞ ᱨᱮ᱾ 3 ᱱᱚᱢᱵᱚᱨ, ᱮᱞ ᱳ ᱥᱠᱨᱮᱯᱨᱩᱴ ᱟᱜ ᱡᱟᱱᱟᱢ ᱫᱚ ᱛᱤᱥ ᱟᱨ ᱚᱠᱟᱨᱮ ᱡᱟᱱᱟᱢ ᱞᱮᱱᱟᱭ? ᱱᱤᱭᱟᱹ ᱠᱚ ᱢᱩᱫᱽᱨᱮ ᱚᱯᱥᱮᱱ ᱫᱚ ᱦᱩᱭᱩᱜ ᱠᱟᱱᱟ, ᱚᱯᱥᱮᱱ ᱮ 1855 ᱥᱟᱞ ᱨᱮ 15 ᱟᱜᱚᱥᱴ ᱤᱝᱞᱮᱱᱰ, ᱵᱤ 1840 ᱥᱟᱞ ᱨᱮ 14 ᱯᱷᱮᱵᱽᱨᱩᱣᱟᱨᱤ ᱱᱚᱨᱣᱮ ᱫᱤᱥᱚᱢ ᱨᱮ, ᱥᱤ 1867 ᱥᱟᱞ ᱨᱮ 5 ᱢᱮ ᱵᱷᱟᱨᱚᱛ ᱫᱤᱥᱚᱢ ᱨᱮ, ᱰᱤ 1880 ᱥᱟᱞ ᱨᱮ 6 ᱡᱟᱱᱩᱣᱟᱨᱤ ᱪᱤᱱ ᱫᱤᱥᱚᱢ ᱨᱮ᱾ ᱥᱚᱴᱷᱤᱠ ᱛᱮᱞᱟ ᱫᱚ ᱦᱩᱭᱩᱜ ᱠᱟᱱᱟ 1840 ᱥᱟᱞ ᱨᱮ 14 ᱯᱷᱮᱵᱽᱨᱩᱣᱟᱨᱤ ᱱᱚᱨᱣᱮ ᱫᱤᱥᱚᱢ ᱨᱮ᱾ 4 ᱱᱚᱢᱵᱚᱨ, ᱠᱮᱨᱟᱯ ᱥᱟᱦᱮᱵᱽ ᱫᱚ ᱚᱠᱚᱭᱟᱜ ᱧᱩᱛᱩᱢ ᱠᱟᱱᱟ? ᱚᱯᱥᱮᱱ ᱮ ᱮᱞ ᱳ ᱥᱠᱨᱮᱯᱨᱩᱴ, ᱵᱤ ᱢᱟᱹᱡᱷᱤ ᱨᱟᱢᱫᱟᱥ ᱴᱩᱰᱩ, ᱥᱤ ᱯᱤ ᱳ ᱵᱳᱰᱤᱝ, ᱰᱤ ᱟᱨ ᱠᱮ ᱠᱤᱥᱠᱩ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱮᱞ ᱳ ᱥᱠᱨᱮᱯᱨᱩᱴ᱾ 5 ᱱᱚᱢᱵᱚᱨ ᱠᱚᱥᱪᱮᱱ, ᱮᱞ ᱳ ᱥᱠᱨᱮᱯᱨᱩᱴ ᱫᱚ ᱚᱠᱚᱭ ᱠᱤᱱ ᱴᱷᱮᱱ ᱥᱟᱱᱛᱟᱞᱤ ᱯᱟᱹᱨᱥᱤ ᱥᱮᱬᱟ ᱞᱮᱫᱟᱭ? ᱚᱯᱥᱮᱱ ᱫᱚ ᱦᱩᱭᱩᱜ ᱠᱟᱱᱟ, ᱚᱯᱥᱮᱱ ᱮ ᱠᱷᱩᱫᱩ ᱟᱨ ᱵᱮᱨᱟᱢ ᱦᱟᱸᱥᱫᱟ, ᱵᱤ ᱠᱟᱞᱩ ᱟᱨ ᱵᱤᱢᱚᱞ, ᱥᱤ ᱥᱩᱱᱤᱞ ᱟᱨ ᱵᱟᱵᱩ ᱴᱩᱰᱩ, ᱰᱤ ᱨᱚᱵᱤ ᱦᱟᱸᱥᱫᱟ ᱟᱨ ᱚᱥᱳᱠ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱠᱷᱩᱫᱩ ᱟᱨ ᱵᱮᱨᱟᱢ ᱦᱟᱸᱥᱫᱟ᱾ 6 ᱱᱚᱢᱵᱚᱨ, ᱮᱞ ᱳ ᱥᱠᱨᱮᱯᱨᱚᱯ ᱥᱟᱦᱮᱵᱽ ᱫᱚ ᱛᱤᱥᱚᱜ ᱮ ᱵᱚᱸᱜᱟ ᱛᱟᱞᱟ ᱞᱮᱱᱟᱭ? ᱚᱯᱥᱮᱱ ᱫᱚ ᱦᱩᱭᱩᱜ ᱠᱟᱱᱟ, ᱚᱯᱥᱮᱱ ᱮ 1910 ᱥᱟᱞ ᱨᱮ, ᱚᱯᱥᱮᱱ ᱵᱤ 1920 ᱥᱟᱞ ᱨᱮ, ᱚᱯᱥᱮᱱ ᱥᱤ 1810 ᱥᱟᱞ ᱨᱮ, ᱰᱤ 1855 ᱥᱟᱞ ᱨᱮ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 1910 ᱥᱟᱞ ᱨᱮ ᱵᱚᱸᱜᱟ ᱛᱟᱞᱟ ᱞᱮᱱᱟᱭ᱾ 7 ᱱᱚᱢᱵᱚᱨ, ᱨᱮᱵᱷᱟᱨᱮᱱᱰ ᱮ ᱠᱮᱞᱵᱷᱮᱞ ᱫᱚ ᱚᱠᱚᱭ ᱴᱷᱮᱱ ᱠᱷᱚᱱ ᱥᱟᱱᱛᱟᱞᱤ ᱥᱮᱬᱟ ᱞᱮᱫᱟᱭ? ᱚᱯᱥᱮᱱ ᱮ ᱫᱤᱭᱟ ᱦᱟᱸᱥᱫᱟ, ᱵᱤ ᱫᱮᱵᱟ ᱦᱟᱸᱥᱫᱟ, ᱥᱤ ᱩᱛᱯᱚᱞ ᱦᱮᱢᱵᱨᱚᱢ, ᱰᱤ ᱨᱟᱡᱮᱥ ᱵᱟᱥᱠᱮ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱫᱮᱵᱟ ᱦᱟᱸᱥᱫᱟ, ᱚᱯᱥᱮᱱ ᱮ᱾ 8 ᱱᱚᱢᱵᱚᱨ, ᱯᱤᱭᱟᱱ ᱯᱟᱭᱟᱝ ᱟᱨ ᱯᱟᱦᱟ ᱯᱩᱦᱩ ᱫᱚ ᱚᱠᱚᱭᱟᱜ ᱚᱞ ᱠᱟᱱᱟ? ᱚᱯᱥᱮᱱ ᱠᱚᱫᱚ ᱦᱩᱭᱩᱜ ᱠᱟᱱᱟ, ᱚᱯᱥᱮᱱ ᱮ ᱮᱱᱰᱨᱩ ᱠᱮᱞᱵᱷᱮᱱ, ᱯᱤ ᱳ ᱵᱳᱰᱤᱝ, ᱠᱮ ᱥᱤ ᱴᱩᱰᱩ, ᱨᱟᱦᱩᱞ ᱠᱩᱢᱟᱨ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱮ ᱮᱱᱰᱨᱩ ᱠᱮᱞᱵᱷᱮᱱ᱾ 9 ᱱᱚᱢᱵᱚᱨ, ᱮ ᱥᱟᱱᱛᱟᱞᱤ ᱤᱝᱞᱤᱥ ᱰᱤᱠᱥᱚᱱᱟᱨᱤ ᱯᱩᱛᱷᱤ ᱫᱚ ᱚᱠᱚᱭ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱫᱟᱭ? ᱱᱤᱭᱟᱹ ᱠᱚ ᱢᱩᱫᱽᱨᱮ ᱚᱯᱥᱮᱱ ᱫᱚ ᱦᱩᱭᱩᱜ ᱠᱟᱱᱟ ᱮᱱᱰᱨᱩ ᱠᱮᱞᱵᱷᱮᱱ, ᱥᱳᱢᱟᱭ ᱴᱩᱰᱩ, ᱥᱤ ᱨᱟᱠᱮᱥ ᱵᱚᱨᱢᱟ, ᱰᱤ ᱚᱥᱳᱠ ᱦᱟᱸᱥᱫᱟ᱾ ᱱᱚᱣᱟ ᱠᱚ ᱢᱩᱫᱽᱨᱮ ᱥᱚᱴᱷᱤᱠ ᱛᱮᱞᱟ ᱫᱚ ᱦᱩᱭᱩᱜ ᱠᱟᱱᱟ ᱮᱱᱰᱨᱩ ᱠᱮᱞᱵᱷᱮᱱ, 1899᱾ 10 ᱱᱚᱢᱵᱚᱨ, ᱯᱩᱠᱷᱩᱨᱤᱭᱟᱹ ᱥᱮᱨᱮᱧ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱱᱤᱭᱟᱹ ᱠᱚ ᱢᱩᱫᱽᱨᱮ ᱚᱯᱥᱮᱱ ᱠᱚ ᱫᱚ ᱦᱩᱭᱩᱜ ᱠᱟᱱᱟ, ᱚᱯᱥᱮᱱ ᱮ 1883 ᱥᱟᱞ, ᱵᱤ 1880 ᱥᱟᱞ, ᱥᱤ 1930 ᱥᱟᱞ, ᱰᱤ 1960 ᱥᱟᱞ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱮ 1883 ᱥᱟᱞ ᱨᱮ᱾ ᱱᱤᱭᱟᱹ ᱜᱮ ᱢᱩᱪᱟᱹᱫ ᱠᱚᱥᱪᱮᱱ ᱫᱚ᱾ ᱡᱚᱦᱟᱨ᱾